ᱡᱟᱭᱦᱳᱠ ᱠᱟᱱᱟ, ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱫᱟᱨᱟᱢ᱾ ᱛᱚ ᱡᱟᱭᱦᱳᱠ ᱠᱟᱱᱟ, ᱛᱮᱦᱮᱧᱟᱜ ᱡᱟᱦᱟᱸ ᱦᱩᱭ ᱠᱟᱛᱮᱫ ᱱᱚᱣᱟ ᱚᱱᱞᱟᱭᱤᱱ ᱦᱮᱡ ᱨᱮᱱᱟᱜ ᱩᱫᱽᱫᱮᱥᱥᱚ ᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱛᱷᱟᱢᱵᱱᱮᱞ ᱨᱮᱯᱮ ᱧᱮᱞ ᱠᱟᱱᱟ, WBJSSC ᱨᱮ ᱱᱮᱴ ᱵᱟᱠᱷᱨᱟ ᱚᱱᱞᱟᱭᱤᱱ ᱠᱳᱨᱥ ᱠᱚ ᱞᱚᱧᱪ ᱦᱩᱭ ᱠᱟᱱᱟ᱾ ᱛᱚ ᱱᱚᱣᱟ ᱞᱟᱹᱜᱤᱫ ᱛᱮᱜᱮ ᱛᱮᱦᱮᱧ ᱫᱚ ᱞᱟᱭᱤᱵᱷ ᱨᱮ ᱦᱮᱡ ᱠᱟᱱᱟ᱾ ᱱᱚᱣᱟ ᱠᱚ ᱥᱟᱱᱛᱟᱞᱤ ᱥᱟᱛᱟᱢ ᱛᱮ ᱡᱟᱦᱟᱸ ᱞᱮᱠᱟ ᱵᱤᱵᱷᱤᱱᱱᱚ ᱠᱚᱞᱮᱡᱽ, ᱤᱭᱩᱱᱤᱵᱷᱟᱨᱥᱤᱴᱤ ᱥᱮ ᱵᱤᱵᱷᱤᱱᱱᱚ ᱮᱠᱡᱟᱢ ᱠᱚ ᱦᱩᱭᱩᱜ ᱠᱟᱱᱟ᱾ ᱛᱚ ᱚᱱᱟ ᱥᱟᱱᱛᱟᱞᱤ ᱯᱮᱯᱟᱨ ᱤᱫᱤ ᱠᱟᱛᱮ ᱛᱟᱭᱚᱢ ᱛᱮ ᱡᱟᱦᱟᱸ ᱠᱳᱪᱤᱝ ᱞᱮᱠᱟᱛᱮ ᱯᱟᱲᱦᱟᱣ ᱦᱩᱭᱩᱜ ᱠᱟᱱᱟ, ᱛᱚ ᱚᱱᱟ ᱨᱮᱱᱟᱜ ᱜᱮ ᱵᱤᱥᱮᱥ ᱢᱩᱲᱩᱫ ᱜᱟᱞᱢᱟᱨᱟᱣ ᱫᱚ ᱠᱟᱱᱟ᱾ ᱛᱚ ᱡᱟᱦᱟᱸᱭ ᱠᱚ ᱯᱟᱹᱴᱷᱩᱣᱟᱹ ᱥᱟᱱᱛᱟᱲᱤ ᱛᱮᱯᱮ ᱯᱟᱲᱦᱟᱜ ᱠᱟᱱᱟ, ᱚᱱᱠᱟᱱᱟᱜ ᱜᱟᱭᱤᱰ ᱵᱳᱭ ᱞᱮᱠᱟᱛᱮ ᱥᱮ ᱨᱮᱯᱷᱟᱨᱮᱱᱥ ᱵᱳᱭ ᱞᱮᱠᱟᱛᱮ ᱵᱟᱝᱯᱮ ᱧᱟᱢᱮᱫ ᱠᱟᱱᱟ, ᱡᱩᱫᱤ ᱟᱨᱚ ᱠᱟᱭᱛᱮ ᱵᱟᱰᱟᱭ ᱨᱮᱱᱟᱜ ᱥᱟᱱᱟ ᱢᱮᱱᱟᱜ ᱛᱟᱯᱮᱭᱟ, ᱚᱱᱠᱟᱱᱟᱜ ᱚᱱᱞᱟᱭᱤᱱ ᱠᱳᱨᱥ ᱱᱤᱛᱚᱜ ᱡᱟᱦᱟᱸ ᱚᱲᱟᱜ ᱠᱷᱚᱱ ᱜᱮ ᱟᱯᱮ ᱯᱮ ᱯᱟᱲᱦᱟᱣ ᱫᱟᱲᱮᱭᱟᱜᱼᱟ᱾ ᱱᱚᱣᱟ ᱯᱷᱮᱥᱵᱩᱠ ᱯᱮᱡᱽ ᱟᱨ ᱱᱚᱣᱟ ᱥᱟᱱᱛᱟᱞᱤ ᱱᱮᱴ ᱥᱮ WB channel, ᱟᱨ ᱵᱟᱝᱠᱷᱟᱱ ᱡᱟᱦᱟᱸᱭ ᱠᱚᱫᱚ ᱤᱱᱥᱴᱟᱜᱨᱟᱢ ᱡᱟᱦᱟᱸ ᱯᱮᱡᱽ, ᱚᱸᱰᱮ ᱦᱚᱸ ᱢᱮᱱᱟᱜ ᱟᱠᱟᱫᱟ, ᱥᱮᱪᱮᱫ ᱥᱟᱹᱲᱤᱢ 07, ᱤᱱᱥᱴᱟᱜᱨᱟᱢ ᱨᱮᱦᱚᱸ ᱯᱮᱡᱽ ᱢᱮᱱᱟᱜ᱾ ᱡᱟᱭᱦᱳᱠ ᱠᱟᱱᱟ, ᱱᱚᱰᱮ ᱟᱞᱮ ᱚᱠᱟ ᱞᱮᱠᱟᱞᱮ ᱱᱚᱣᱟ ᱥᱮᱪᱮᱫ ᱥᱟᱹᱲᱤᱢ ᱡᱟᱦᱟᱸ ᱠᱳᱨᱥ ᱞᱮ ᱞᱚᱧᱪ ᱠᱟᱫᱟ, ᱚᱱᱟ ᱨᱮ ᱚᱠᱟ ᱞᱮᱠᱟ ᱜᱟᱭᱤᱰ ᱦᱩᱭᱩᱜ ᱠᱟᱱᱟ, ᱠᱤᱱᱛᱩ ᱡᱟᱦᱟᱸᱴᱟᱜ ᱱᱮᱴ ᱥᱮᱴ ᱥᱮ ᱱᱤᱛᱚᱜ ᱵᱮᱪ ᱪᱟᱞᱟᱜ ᱠᱟᱱᱟ, ᱚᱸᱰᱮ ᱡᱚᱭᱮᱱ ᱠᱟᱛᱮᱫ ᱠᱞᱟᱥ ᱯᱮ ᱮᱴᱮᱱᱰ ᱫᱟᱲᱮᱭᱟᱜᱼᱟ, ᱧᱮᱞ ᱫᱟᱲᱮᱭᱟᱜᱼᱟ ᱯᱮ ᱡᱮ ᱚᱠᱟ ᱞᱮᱠᱟ ᱠᱞᱟᱥ ᱠᱚ ᱦᱩᱭᱩᱜ ᱠᱟᱱᱟ᱾ ᱱᱚᱰᱮ ᱡᱟᱦᱟᱸ ᱱᱤᱛᱚᱜ ᱡᱟᱦᱟᱸ ᱱᱚᱰᱮ ᱯᱮ ᱧᱮᱞᱮᱫ ᱠᱟᱱ ᱛᱟᱵᱚᱱᱟ ᱡᱮ ᱱᱚᱣᱟ ᱫᱚ ᱱᱮᱴ ᱨᱮᱱᱟᱜ ᱡᱟᱦᱟᱸ ᱥᱤᱞᱮᱵᱟᱥ ᱠᱟᱱᱟ, ᱱᱚᱣᱟ ᱫᱚ ᱢᱤᱫᱴᱟᱝ ᱜᱮᱭᱟ᱾ ᱚᱸᱰᱮ ᱡᱟᱦᱟᱸ ᱠᱚᱫᱚ 10ᱴᱤ ᱴᱚᱯᱤᱠ ᱢᱮᱱᱟᱜ ᱟᱠᱟᱫᱟ, ᱢᱮᱱ ᱥᱮ ᱪᱮᱫ ᱠᱟᱱᱟ, ᱚᱱᱟ ᱠᱚ ᱠᱤᱱᱛᱩ ᱯᱚᱨ ᱯᱚᱨ ᱜᱮ ᱯᱟᱲᱦᱟᱣ ᱦᱩᱭᱩᱜ ᱠᱟᱱᱟ᱾ ᱪᱤᱠᱟᱹᱛᱮ ᱠᱞᱟᱥ ᱦᱚᱸ ᱪᱟᱞᱟᱜ ᱠᱟᱱᱟ᱾ ᱟᱫᱚ ᱰᱤᱥᱮᱢᱵᱚᱨ 2025 ᱨᱮ ᱡᱟᱦᱟᱸ ᱱᱮᱴ ᱵᱤᱱᱤᱰ ᱦᱩᱭᱩᱜᱼᱟ, ᱚᱱᱟ ᱥᱟᱶ ᱛᱮᱜᱮ ᱰᱤᱥᱮᱢᱵᱚᱨ ᱨᱮᱜᱮ ᱡᱟᱦᱟᱸ ᱫᱚ ᱥᱮᱴ ᱵᱤᱱᱤᱰ ᱦᱚᱸ ᱦᱩᱭᱩᱜ ᱠᱟᱫᱟ᱾ ᱵᱟᱱᱟᱨ ᱨᱮᱱᱟᱜ ᱰᱮᱴ ᱜᱮ ᱡᱟᱦᱟᱸ ᱫᱚ ᱮᱱᱟᱣᱩᱱᱥ ᱠᱟᱱᱟ, ᱥᱟᱱᱟᱢ ᱠᱚ ᱵᱟᱰᱟᱭ ᱜᱮᱭᱟ ᱡᱮ 14 ᱰᱤᱥᱮᱢᱵᱚᱨ ᱥᱮᱴ ᱨᱮᱱᱟᱜ ᱫᱚ, ᱟᱨ ᱱᱮᱴ ᱨᱮᱱᱟᱜ ᱫᱚ ᱫᱟᱣ ᱫᱚ ᱦᱩᱭᱩᱜ ᱠᱟᱱᱟ 31 ᱰᱤᱥᱮᱢᱵᱚᱨ ᱠᱷᱚᱱ 7 ᱡᱟᱱᱩᱣᱟᱨᱤ ᱫᱷᱟᱹᱵᱤᱡ, ᱦᱮᱸᱥᱮ᱾ ᱛᱚ ᱡᱟᱦᱟᱸ ᱱᱚᱰᱮ ᱵᱤᱵᱷᱤᱱᱱᱚ ᱨᱚᱠᱚᱢ ᱡᱟᱦᱟᱸ ᱠᱳᱨᱥ ᱫᱚᱦᱚ ᱦᱩᱭ ᱠᱟᱱᱟ, ᱢᱮᱱᱫᱚ ᱱᱮᱴ ᱥᱮᱴ ᱞᱟᱹᱜᱤᱫ ᱛᱮ, JSSC ᱞᱟᱹᱜᱤᱫ ᱛᱮ ᱟᱞᱟᱫᱟ ᱠᱳᱨᱥ, UPSC ᱡᱟᱦᱟᱸ ᱵᱤᱱᱤᱰ ᱠᱟᱱᱟ ᱚᱱᱟ ᱨᱮᱱᱟᱜ ᱯᱚᱨᱮ ᱫᱚ ᱟᱨ WBSSC ᱟᱞᱟᱫᱟ ᱫᱚᱦᱚ ᱦᱩᱭ ᱠᱟᱱᱟ᱾ ᱛᱚ ᱚᱱᱟ ᱠᱳᱨᱥ ᱠᱚ ᱱᱚᱰᱮ ᱢᱮᱱᱟᱜ ᱟᱠᱟᱫᱟ᱾ ᱡᱟᱦᱟᱸᱭ ᱡᱩᱫᱤ ᱮᱱᱛᱮ ᱯᱟᱲᱦᱟᱜ ᱥᱟᱱᱟ ᱯᱮᱭᱟ, ᱟᱭᱟᱜ ᱡᱟᱦᱟᱸ ᱱᱟᱢᱵᱟᱨ, ᱚᱱᱟᱨᱮ ᱟᱯᱮ ᱦᱳᱣᱟᱴᱥᱮᱯ ᱛᱟᱞᱟᱛᱮ ᱥᱮ ᱮᱢ ᱟᱠᱟᱱ ᱠᱚᱱᱴᱟᱠᱴ ᱱᱟᱢᱵᱟᱨ ᱛᱟᱞᱟᱛᱮ ᱫᱟᱲᱮᱭᱟᱜᱼᱟ᱾ ᱱᱚᱣᱟ ᱫᱚ ᱱᱮᱴ ᱮᱵᱚᱝ ᱥᱮᱴ ᱨᱮᱱᱟᱜ ᱡᱟᱦᱟᱸ ᱥᱤᱞᱮᱵᱟᱥ ᱠᱟᱱᱟ, ᱚᱱᱟ ᱥᱤᱞᱮᱵᱟᱥ ᱣᱟᱭᱤᱡ ᱜᱮ ᱯᱟᱲᱦᱟᱣ ᱦᱩᱭᱩᱜ ᱠᱟᱱᱟ᱾ ᱠᱤᱱᱛᱩ 10ᱴᱤ ᱡᱚᱛᱚ ᱢᱮᱱᱟᱜ ᱟᱠᱟᱫᱟ᱾ ᱵᱚᱱ ᱧᱮᱞ ᱫᱟᱲᱮᱭᱟᱜ ᱠᱟᱱᱟ ᱥᱟᱱᱛᱟᱲ ᱤᱛᱤᱦᱟᱥ, 10ᱴᱤ ᱢᱩᱞ ᱥᱮ ᱪᱮᱯᱴᱟᱨ ᱢᱮᱱᱟᱜ ᱟᱠᱟᱫᱟ᱾ ᱛᱚ ᱱᱚᱣᱟ ᱦᱩᱭᱱᱟ ᱡᱟᱦᱟᱸ ᱫᱚ ᱱᱮᱴ ᱮᱵᱚᱝ ᱥᱮᱴ ᱥᱤᱞᱮᱵᱟᱥ, ᱱᱚᱣᱟ ᱫᱚ ᱠᱟᱱ ᱜᱮᱭᱟ᱾ ᱤᱱᱟᱹ ᱯᱚᱨ ᱡᱩᱫᱤ ᱵᱚᱱ ᱧᱮᱞᱟ, ᱟᱫᱚ ᱛᱚ ᱟᱨ ᱢᱤᱫᱴᱟᱝ ᱠᱳᱨᱥ ᱦᱩᱭ ᱠᱟᱱᱟ ᱱᱟᱣᱟ ᱜᱮ ᱦᱚᱞᱟ ᱢᱟᱦᱱᱫᱮᱨ, ᱚᱱᱟ ᱫᱚ ᱦᱩᱭᱩᱜ ᱠᱟᱱᱟ ᱡᱮ ᱮᱠᱞᱚᱵᱽᱵᱚ ᱢᱚᱰᱮᱞ ᱨᱮᱥᱤᱰᱮᱱᱥ ᱥᱠᱩᱞ ᱨᱮ ᱡᱟᱦᱟᱸ ᱫᱚ ᱢᱟᱪᱮᱫ ᱵᱟᱦᱟᱞ ᱨᱮᱱᱟᱜ ᱱᱳᱴᱤᱯᱷᱤᱠᱮᱥᱚᱱ ᱮᱢ ᱟᱠᱟᱫᱟᱭ᱾ ᱡᱟᱦᱟᱸ ᱫᱚᱠᱚ ᱢᱮᱛᱟᱜ ᱠᱟᱱᱟ EMRS᱾ ᱚᱱᱟ ᱨᱮᱱᱟᱜ ᱥᱤᱞᱮᱵᱟᱥ ᱥᱟᱶᱛᱮ ᱟᱫᱚ ᱱᱚᱰᱮ ᱟᱵᱚ ᱵᱚᱱ ᱧᱮᱞᱮᱫ ᱠᱟᱱᱟ ᱱᱮᱴ ᱨᱮᱱᱟᱜ, ᱛᱚ ᱯᱩᱨᱟᱹᱯᱩᱨᱤ ᱜᱮ ᱢᱤᱫ ᱜᱮᱭᱟ, ᱦᱮᱸᱥᱮ, ᱢᱤᱫ ᱜᱮᱭᱟ᱾ ᱛᱚ ᱱᱚᱣᱟ ᱡᱟᱦᱟᱸ ᱞᱮᱠᱟᱱᱟᱜ ᱡᱟᱹᱛᱤ ᱵᱤᱜᱽᱜᱟᱱ ᱥᱮ ᱥᱮ ᱵᱷᱟᱥᱟ ᱵᱤᱜᱽᱜᱟᱱ ᱮᱵᱚᱝ ᱵᱮᱠᱚᱨᱚᱱ, ᱥᱟᱦᱤᱛᱛᱚ, ᱥᱟᱶᱛᱮ ᱥᱟᱦᱤᱛᱛᱚ ᱥᱤᱫᱽᱫᱷᱟᱱᱛᱚ, ᱞᱳᱠ ᱥᱟᱦᱤᱛᱛᱚ, ᱠᱟᱵᱽᱵᱚ ᱥᱟᱦᱤᱛᱛᱚ, ᱥᱮ ᱥᱟᱱᱛᱟᱲᱤ ᱜᱚᱫᱽᱫᱚ ᱥᱟᱦᱤᱛᱛᱚ, ᱥᱟᱱᱛᱟᱲᱤ ᱯᱚᱛᱨᱚ ᱯᱚᱛᱨᱤᱠᱟ᱾ ᱛᱚ ᱢᱮᱱ ᱜᱟᱱᱚᱜᱼᱟ, ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ ᱢᱟᱪᱮᱫ ᱵᱟᱦᱟᱞ ᱥᱤᱞᱮᱵᱟᱥ, ᱢᱮᱱᱫᱚ ᱚᱸᱰᱮ ᱨᱮᱱᱟᱜ ᱡᱟᱦᱟᱸ ᱠᱚ ᱮᱢ ᱟᱠᱟᱫᱟ, ᱴᱷᱤᱠ ᱱᱚᱣᱟ ᱱᱮᱴ ᱮᱵᱚᱝ ᱥᱮᱴ ᱨᱮᱱᱟᱜ ᱥᱤᱞᱮᱵᱟᱥ ᱥᱟᱶᱛᱮ ᱯᱩᱨᱟᱹ ᱦᱩᱵᱩᱦᱩᱵᱩ ᱢᱤᱞ ᱜᱮᱭᱟ᱾ ᱛᱟᱦᱚᱞᱮ ᱱᱚᱣᱟ ᱞᱮᱠᱟᱛᱮ ᱢᱮᱱ ᱜᱟᱱᱚᱜᱼᱟ ᱡᱮ ᱡᱟᱦᱟᱸᱭ ᱯᱟᱹᱴᱷᱩᱣᱟᱹ ᱡᱩᱫᱤ ᱱᱚᱣᱟ ᱠᱳᱨᱥ ᱮ ᱞᱚᱧᱪ ᱠᱟᱫᱟ ᱱᱮᱴ ᱥᱮᱴ ᱠᱟᱛᱮ, ᱚᱱᱟ ᱱᱮᱴ ᱥᱮᱴ ᱵᱟᱠᱷᱨᱟ ᱥᱤᱞᱮᱵᱟᱥ ᱨᱮ ᱡᱩᱫᱤ ᱟᱯᱮ ᱯᱮ ᱥᱮᱞᱮᱫᱚᱜᱼᱟ, ᱛᱟᱦᱚᱞᱮ ᱚᱱᱟ ᱞᱮᱠᱟᱛᱮ ᱟᱯᱮ ᱱᱚᱣᱟ ᱨᱮᱱᱟᱜ ᱥᱤᱞᱮᱵᱟᱥ ᱦᱚᱸ ᱠᱤᱱᱛᱩ ᱯᱮ ᱠᱚᱢᱯᱞᱤᱴ ᱫᱟᱲᱮᱭᱟᱜᱼᱟ ᱱᱚᱣᱟ ᱢᱤᱫᱴᱟᱝ ᱠᱳᱨᱥ ᱨᱮ ᱡᱚᱭᱮᱱ ᱛᱮᱜᱮ᱾ ᱱᱚᱣᱟ ᱢᱤᱫᱴᱟᱝ ᱢᱟᱨᱟᱝ ᱵᱮᱱᱤᱯᱷᱤᱴ ᱟᱯᱮ ᱯᱮ ᱧᱟᱢ ᱫᱟᱲᱮᱭᱟᱜᱼᱟ, ᱦᱮᱸᱥᱮ? ᱛᱚ ᱡᱮᱦᱮᱛᱩ ᱱᱚᱣᱟ ᱨᱮᱱᱟᱜ ᱵᱮᱪ ᱫᱚ ᱵᱤᱵᱷᱤᱱᱱᱚ ᱨᱚᱠᱚᱢ ᱛᱮ ᱠᱚᱨᱟᱣ ᱦᱩᱭ ᱠᱟᱱᱟ, ᱡᱟᱦᱟᱸᱭ ᱡᱩᱫᱤ ᱯᱮ ᱡᱚᱭᱮᱱᱚᱜᱼᱟ ᱛᱚ ᱟᱞᱟᱫᱟ ᱟᱞᱟᱫᱟ ᱵᱮᱪ ᱨᱮ ᱯᱮ ᱡᱚᱭᱮᱱ ᱫᱟᱲᱮᱭᱟᱜᱼᱟ, ᱦᱮᱸᱥᱮ? ᱛᱚ ᱚᱱᱠᱟ ᱞᱮᱠᱟ ᱛᱮᱜᱮ ᱠᱞᱟᱥ ᱠᱚ ᱮᱛᱚᱦᱚᱵ ᱟᱠᱟᱱᱟ᱾ ᱱᱚᱰᱮ ᱦᱩᱭᱱᱟ ᱡᱮ ᱤᱱᱟᱹ ᱯᱚᱨ ᱡᱩᱫᱤ ᱡᱟᱦᱟᱸ ᱵᱚᱱ ᱦᱤᱡᱩᱜ ᱠᱟᱱᱟ, ᱟᱨ ᱢᱤᱫᱴᱟᱝ ᱡᱟᱦᱟᱸ ᱥᱤᱞᱮᱵᱟᱥ ᱦᱮᱱᱟᱜ ᱟᱠᱟᱫᱟ, ᱱᱚᱰᱮ ᱡᱩᱫᱤ ᱵᱚᱱ ᱧᱮᱞᱟ, ᱱᱚᱣᱟ ᱫᱚ ᱱᱮᱴ ᱥᱮᱴ ᱦᱩᱭᱱᱟ᱾ ᱤᱱᱟᱹ ᱟᱨ ᱢᱤᱫᱴᱟᱝ ᱡᱟᱦᱟᱸ ᱵᱚᱱ ᱧᱮᱞᱟ, ᱱᱚᱣᱟ ᱥᱟᱶ ᱛᱮᱜᱮ ᱡᱟᱦᱟᱸ ᱫᱚ